ᱞᱟᱸᱫᱟ ᱟᱠᱟᱱ ᱛᱟᱢᱟ᱾ ᱦᱟᱹᱲᱩᱵ ᱩᱛᱟᱹᱨ ᱢᱮ, ᱦᱟᱹᱲᱩᱵ ᱩᱛᱟᱹᱨ ᱢᱮ, ᱦᱟᱹᱲᱩᱵ ᱩᱛᱟᱹᱨ ᱢᱮ, ᱦᱟᱹᱲᱩᱵ ᱩᱛᱟᱹᱨ ᱢᱮ᱾ ᱠᱟᱱᱟᱭ, ᱱᱩᱠᱤᱱ ᱱᱤᱛᱚᱜ ᱵᱟᱡᱟᱨ ᱠᱤᱱ ᱪᱟᱞᱟᱜ ᱞᱟᱹᱜᱤᱫ᱾ ᱵᱚᱥᱛᱟ ᱠᱚ ᱤᱧ ᱠᱤᱱ ᱩᱰᱩᱠ ᱠᱤᱱ ᱠᱟᱱᱟ᱾ ᱱᱤᱛᱚᱜ ᱤᱧᱤᱧ ᱪᱟᱞᱟᱜ ᱠᱟᱱᱟ ᱢᱟᱢᱟ ᱚᱲᱟᱜ, ᱱᱩᱠᱤᱱ ᱠᱤᱱ ᱪᱟᱞᱟᱜ ᱠᱟᱱᱟ ᱵᱟᱡᱟᱨ᱾ ᱟᱨ ᱮᱠᱞᱟ ᱜᱮ ᱵᱩᱡᱷᱟᱹᱜᱼᱟ ᱱᱚᱰᱮ ᱛᱟᱦᱮᱱ, ᱚᱱᱟ ᱛᱮᱧ ᱢᱚᱱᱮ ᱠᱤᱪᱷᱩ ᱦᱟᱸᱰᱮ ᱪᱟᱞᱟᱣ ᱦᱩᱭᱩᱜᱼᱟ᱾ ᱟᱨ ᱜᱟᱯᱟ ᱢᱤᱫᱴᱟᱝ ᱯᱨᱳᱜᱨᱟᱢ ᱢᱮᱱᱟᱜᱼᱟ ᱟᱞᱮ ᱠᱚᱲᱟ ᱠᱚᱣᱟᱜ, ᱛᱚ ᱚᱱᱟ ᱠᱷᱟᱹᱛᱤᱨ ᱛᱤᱧ ᱢᱚᱱᱮ ᱠᱤ ᱪᱚᱞᱚ ᱰᱤᱥᱠᱟᱥ ᱠᱚᱦᱚᱸ ᱠᱟᱹᱡ ᱵᱟᱲᱟ ᱦᱩᱭᱩᱜᱼᱟ᱾ ᱰᱤᱥᱠᱟᱥ ᱠᱚ ᱫᱚᱨᱠᱟᱨ ᱜᱮ᱾ 10:30 ᱵᱟᱡᱟᱜ ᱠᱟᱱᱟ, ᱞᱤᱯᱤᱥᱴᱤᱠ ᱮ ᱞᱟᱜᱟᱣ ᱮᱫᱟ ᱱᱤᱛᱚᱜ᱾ ᱩᱱᱟᱹᱜ ᱫᱟᱢᱤ ᱠᱩᱲᱤ ᱪᱮᱫᱟᱜ ᱚᱱᱠᱟ ᱢᱟᱨᱮ ᱢᱟᱨᱮ ᱥᱟᱹᱲᱤᱢ ᱵᱟᱸᱫᱮ? ᱦᱮᱸ? ᱪᱮᱫ? ᱛᱤᱱᱟᱹᱜ ᱢᱟᱨᱮ ᱢᱟᱨᱮᱭᱟᱜ ᱠᱟᱱᱟ? ᱱᱩᱭ ᱵᱟᱢ ᱧᱮᱞᱮ ᱠᱟᱱᱟ ᱢᱟᱥᱮ? ᱧᱮᱞ ᱢᱮ, ᱩᱞᱴᱟᱹᱣ ᱮᱢᱟᱱ ᱢᱮᱭᱟᱭ᱾ ᱢᱤᱫ ᱫᱷᱟᱣ ᱚᱱᱮ ᱢᱤᱫᱴᱟᱝ ᱵᱩᱲᱦᱤ ᱟᱨ ᱩᱱᱤ ᱜᱤᱫᱽᱨᱟᱹ ᱩᱞᱴᱟᱹᱣ ᱞᱮᱫ ᱠᱤᱱ ᱫᱚ ᱜᱟᱹᱰᱤ ᱛᱮ᱾ ᱦᱚᱸ᱾ ᱢᱟᱥᱠ ᱠᱚᱵᱤᱱ ᱤᱫᱤᱭᱮᱫᱟ ᱥᱮ ᱵᱟᱝ ᱜᱮ, ᱢᱟᱥᱠ ᱠᱚ? ᱵᱟᱝ᱾ ᱟᱡ ᱫᱚ ᱤᱫᱤ, ᱤᱧ ᱫᱚ ᱵᱟᱝ᱾ ᱵᱟᱹᱧ ᱤᱫᱤᱭᱟ᱾ ᱠᱷᱟᱹᱞᱤ ᱤᱱᱠᱟᱹ ᱜᱮ, ᱦᱟᱭ ᱠᱚᱫᱚ ᱵᱟᱝ ᱞᱟᱹᱭᱟᱢ? ᱯᱩᱨᱟᱹ ᱢᱮᱠᱟᱯ ᱠᱟᱱᱟᱢ ᱥᱮ ᱟᱹᱰᱤ ᱪᱮᱦᱨᱟ? ᱦᱚᱞᱟ ᱞᱮᱠᱟᱧ ᱥᱟᱡᱟ, ᱚᱱᱟ ᱠᱷᱟᱹᱛᱤᱨ ᱢᱮᱠᱟᱯᱚᱜ ᱠᱟᱹᱱᱟᱹᱧ᱾ ᱚ, ᱦᱚᱞᱟ ᱥᱟᱡᱟᱣ ᱞᱮᱱ ᱛᱟᱦᱮᱱᱟᱢ? ᱦᱮᱸ᱾ ᱤᱧ ᱡᱚᱛᱚᱧ ᱛᱩᱯᱩᱱ ᱞᱟᱹᱜᱤᱫ ᱢᱤᱫ ᱜᱷᱟᱹᱲᱤᱡ ᱯᱚᱨᱮ, ᱚᱱᱟᱛᱮ ᱡᱟᱢᱟ ᱠᱚᱧ ᱛᱩᱫ ᱨᱟᱠᱟᱵ᱾ ᱟᱨ ᱱᱩᱭ ᱢᱮᱠᱟᱯ ᱤᱧ ᱠᱟᱱᱟ ᱦᱟᱸᱜ᱾ ᱟᱢ ᱞᱮᱠᱟ ᱢᱮᱠᱟᱯ ᱤᱧ ᱢᱮ, ᱟᱢ ᱞᱮᱠᱟ᱾ ᱦᱮᱸ᱾ ᱤᱧ ᱚᱱᱠᱟ ᱜᱤᱧ ᱤᱭᱟᱹ ᱥᱮ? ᱦᱳᱭ, ᱦᱳᱭ᱾ ᱤᱧ ᱫᱚ ᱪᱤᱠᱟᱹ ᱵᱟᱲᱟᱭᱟᱹᱧ ᱟᱢ ᱪᱮᱫ ᱞᱮᱠᱟ ᱢᱮᱠᱟᱯᱚᱜ ᱠᱟᱱᱟᱢ? ᱤᱧ ᱢᱤᱫ ᱫᱷᱟᱣ ᱜᱮ ᱤᱭᱟᱹᱭᱟᱹᱧ ᱥᱮ? ᱦᱳᱭ, ᱦᱳᱭ, ᱢᱟ᱾ ᱠᱩᱲᱤ ᱞᱮᱠᱟ᱾ ᱠᱩᱲᱤ ᱞᱮᱠᱟ ᱫᱚ ᱱᱟ ᱵᱟᱝ ᱜᱮ᱾ ᱠᱚᱲᱟ ᱞᱮᱠᱟ ᱢᱮᱠᱟᱯ᱾ ᱠᱚᱲᱟ ᱞᱮᱠᱟ ᱢᱮᱠᱟᱯ᱾ ᱦᱳᱭ, ᱞᱤᱯᱤᱥᱴᱤᱠ ᱠᱚᱫᱚ ᱟᱞᱚ, ᱵᱤᱱᱟᱹ ᱞᱤᱯᱤᱥᱴᱤᱠ ᱛᱮᱜᱮ᱾ ᱩᱵ ᱠᱚᱢᱟ ᱯᱟᱺᱰᱩ ᱪᱟᱵᱟ ᱟᱠᱟᱱ ᱛᱟᱢᱟ᱾ ᱟᱨ ᱤᱧᱟᱹᱜ ᱩᱵ ᱢᱟ ᱢᱤᱫᱴᱟᱝ ᱜᱮ ᱯᱟᱺᱰᱩ ᱟᱠᱟᱱ ᱛᱤᱧᱟ᱾ ᱮᱱᱠᱷᱟᱱ ᱤᱧᱟᱹᱜ ᱩᱵ ᱢᱟ ᱢᱤᱫᱴᱟᱝ ᱜᱮ ᱯᱟᱺᱰᱩ ᱟᱠᱟᱱ᱾ ᱟᱢᱟᱜ ᱩᱵ ᱜᱮ ᱯᱟᱹᱪᱩᱜᱼᱟ, ᱩᱠᱩᱨᱤᱡ ᱛᱟᱢ ᱩᱵ ᱟᱢᱟᱜ ᱫᱚ? ᱡᱷᱟᱹᱞᱩᱜ ᱠᱟᱱ ᱛᱤᱧᱟ᱾ ᱚ, ᱡᱷᱟᱹᱞᱩᱜ ᱠᱟᱱ ᱛᱟᱢᱟ, ᱴᱷᱤᱠ, ᱦᱚᱸ᱾ ᱚᱱᱟ ᱦᱚᱸ᱾ ᱥᱤᱞᱯᱤ᱾ ᱦᱳᱭ, ᱥᱤᱞᱯᱤ ᱦᱟᱛᱟᱣᱟᱞᱟᱝ ᱤᱱᱟᱹ ᱯᱚᱨᱮ, ᱥᱤᱞᱯᱤ ᱯᱷᱳᱴᱳ᱾ ᱥᱤᱞᱯᱤ ᱫᱚ ᱵᱟᱞᱟᱝ ᱦᱟᱛᱟᱣᱟ᱾ ᱛᱚᱵᱮ ᱪᱮᱫ ᱦᱟᱛᱟᱣᱟᱞᱟᱝ? ᱪᱮᱫ? ᱪᱮᱫ ᱯᱷᱳᱴᱳ ᱦᱟᱛᱟᱣᱟᱞᱟᱝ? ᱪᱮᱫ ᱯᱷᱳᱴᱳ? ᱦᱳᱭ᱾ ᱥᱮᱛᱟ, ᱥᱮᱛᱟ ᱯᱷᱳᱴᱳ᱾ ᱪᱮᱫ ᱥᱮᱛᱟ ᱯᱷᱳᱴᱳ ᱠᱟᱱᱟ? ᱦᱮᱸ? ᱥᱮᱛᱟ ᱯᱷᱳᱴᱳ᱾ ᱥᱮᱛᱟ ᱯᱷᱳᱴᱳ, ᱱᱚᱰᱮ ᱢᱩ ᱦᱮᱸᱫᱮ ᱜᱮ, ᱱᱚᱰᱮ ᱱᱚᱝᱠᱟ᱾ ᱱᱩᱭ ᱫᱚ ᱚᱱᱟ ᱪᱮᱫ ᱠᱚ ᱞᱟᱹᱭᱟ, ᱥᱱᱮᱯᱪᱮᱴ ᱨᱮᱭᱟᱜ ᱞᱟᱹᱭᱫᱟ᱾ ᱱᱚᱣᱟ ᱫᱚ ᱪᱮᱫ ᱠᱟᱱ ᱛᱟᱢᱟ ᱱᱚᱣᱟ ᱫᱚ? ᱢᱮᱠᱟᱯ ᱠᱟᱱ ᱛᱤᱧᱟ᱾ ᱱᱚᱣᱟ ᱦᱚᱸ ᱢᱮᱠᱟᱯᱟᱜ? ᱱᱚᱣᱟ ᱫᱚ ᱚᱠᱟ ᱨᱮᱪᱚ ᱞᱟᱜᱟᱭᱟᱢ? ᱱᱚᱰᱮ ᱟᱨ ᱱᱚᱰᱮ᱾ ᱚ, ᱱᱚᱣᱟ ᱞᱟᱜᱟ ᱞᱮᱠᱷᱟᱱ ᱫᱚ ᱪᱤᱠᱟᱹ ᱪᱮᱦᱨᱟ ᱧᱮᱞᱚᱜ ᱟᱢ? ᱢᱟᱥᱮ, ᱢᱟᱥᱮ ᱞᱟᱜᱟᱣ ᱛᱟᱞᱟᱝ ᱢᱮ ᱛᱟᱦᱞᱮ ᱞᱚᱜᱚᱱ ᱫᱷᱟᱨᱟ᱾ ᱴᱷᱤᱠ ᱜᱮ᱾ ᱟᱪᱪᱷᱟ, ᱵᱟᱵᱟ ᱟᱹᱨᱩᱵ ᱮᱭᱟᱢ? ᱟᱪᱪᱷᱟ, ᱢᱟᱥᱮ ᱟᱹᱨᱩᱵ ᱢᱮ ᱛᱚᱵᱮ᱾ ᱡᱷᱤᱡᱟ? ᱦᱮᱸ, ᱦᱮᱸ, ᱵᱮᱥ ᱴᱷᱤᱠ᱾ ᱠᱟᱴᱠᱚᱢ, ᱠᱟᱴᱠᱚᱢ ᱭᱟ? ᱠᱟᱴᱠᱚᱢ ᱠᱷᱟᱹᱛᱤᱨ ᱜᱮ ᱵᱟᱝ? ᱯᱩᱭᱥᱟᱹ ᱧᱟᱢᱚᱜ ᱛᱟᱢᱟ᱾ ᱦᱮᱸ, ᱥᱩᱱᱩᱢ ᱚᱡᱚᱜ ᱢᱮ ᱵᱮᱥ ᱴᱷᱤᱠ᱾ ᱦᱮᱸ᱾ ᱠᱟᱴᱠᱚᱢ ᱢᱮ ᱞᱚᱜᱚᱱ, ᱠᱟᱴᱠᱚᱢ ᱢᱮ, ᱵᱟᱠᱷᱟᱱ ᱚᱪᱚᱜᱟ ᱛᱤ ᱦᱟᱸᱜ, ᱛᱤ ᱦᱟᱸᱜ ᱚᱪᱚᱜᱟ ᱦᱟᱸᱜ᱾ ᱦᱮᱸ᱾ ᱚ, ᱟᱨ ᱠᱟᱹᱡ᱾ ᱦᱮᱸ, ᱞᱚᱜᱚᱱ, ᱞᱚᱜᱚᱱ, ᱞᱚᱜᱚᱱ ᱥᱟᱵᱮ ᱢᱮ, ᱞᱚᱜᱚᱱ ᱥᱟᱵᱮ ᱢᱮ, ᱞᱚᱜᱚᱱ ᱥᱟᱵᱮ ᱢᱮ, ᱞᱚᱜᱚᱱ ᱥᱟᱵ ᱛᱟᱭ ᱢᱮ᱾ ᱦᱮᱸ, ᱞᱚᱜᱚᱱ ᱥᱟᱵ ᱛᱟᱭ ᱢᱮ, ᱞᱚᱜᱚᱱ ᱥᱟᱵ ᱛᱟᱭ ᱢᱮ ᱱᱟ᱾ ᱦᱮᱸ᱾ ᱦᱮᱸ᱾ ᱦᱟᱹᱲᱩᱵ ᱩᱛᱟᱹᱨ ᱢᱮ, ᱦᱟᱹᱲᱩᱵ ᱩᱛᱟᱹᱨ ᱢᱮ, ᱦᱟᱹᱲᱩᱵ ᱩᱛᱟᱹᱨ ᱢᱮ, ᱦᱟᱹᱲᱩᱵ ᱩᱛᱟᱹᱨ ᱢᱮ᱾ ᱦᱮᱸ, ᱰᱷᱮᱨ ᱫᱷᱟᱨᱟ, ᱰᱷᱮᱨ ᱫᱷᱟᱨᱟ ᱠᱚᱭ ᱢᱮ, ᱰᱷᱮᱨ ᱫᱷᱟᱨᱟ ᱢᱮᱛᱟᱭ ᱢᱮ᱾ ᱦᱟᱱᱮ ᱟᱹᱰᱤ ᱞᱚᱜᱚᱱ ᱥᱟᱵᱟᱭ ᱟᱫᱚ᱾ ᱰᱷᱮᱨ ᱫᱷᱟᱨᱟ ᱯᱩᱭᱥᱟᱹ ᱠᱚᱭ ᱠᱚᱣᱟ ᱠᱚ᱾ ᱮᱭ, ᱰᱷᱮᱨ ᱫᱷᱟᱨᱟ ᱯᱩᱭᱥᱟᱹ ᱠᱚᱭ ᱠᱚᱣᱟ ᱠᱚ, ᱰᱷᱮᱨ ᱫᱷᱟᱨᱟ᱾ ᱟᱫᱚ 20 ᱴᱟᱠᱟ ᱛᱮᱜᱮ ᱦᱟᱱᱮ ᱵᱷᱩᱞᱟᱹᱣᱮᱱᱟᱢ᱾ ᱫᱚᱠᱟᱱ ᱨᱮ 20 ᱴᱟᱠᱟ, 20 ᱴᱟᱠᱟ᱾ ᱩᱠᱩᱨᱤᱡ? ᱱᱚᱣᱟ ᱪᱮᱫ ᱵᱟᱦᱟ ᱠᱟᱱᱟ ᱱᱚᱣᱟ ᱫᱚ? ᱪᱮᱫ ᱵᱟᱦᱟ? ᱜᱩᱞᱟᱹᱵ ᱵᱟᱦᱟ᱾ ᱫᱟᱜ ᱠᱚ ᱫᱩᱞᱟᱜ ᱢᱮ ᱱᱚᱣᱟ ᱠᱚᱨᱮ᱾ ᱣᱟᱦ ᱨᱮ ᱦᱤᱨᱳᱭᱤᱱ, what a job! ᱪᱮᱫ ᱠᱟᱹᱢᱤ ᱛᱟᱢ, ᱪᱟᱹᱠᱨᱤ ᱛᱟᱢ ᱥᱮ ᱪᱮᱫ? ᱯᱷᱤᱞᱢ ᱧᱮᱞ ᱠᱚᱫᱚ᱾ ᱫᱮ, ᱫᱮ, ᱪᱮᱫ ᱠᱚᱢ ᱟᱹᱜᱩ ᱠᱟᱫᱤᱧᱟ ᱵᱟᱡᱟᱨ ᱠᱷᱚᱱ ᱫᱚ? ᱯᱷᱨᱤᱡᱽ ᱨᱤᱧ ᱫᱚᱦᱚ ᱠᱟᱜᱼᱟ᱾ ᱫᱮ, ᱟᱹᱜᱩᱭ ᱢᱮ ᱫᱚ᱾ ᱚᱱᱟ ᱵᱟᱫᱟᱢ ᱡᱚᱢ ᱠᱩᱞᱟᱨ ᱪᱮᱛᱟᱱ ᱨᱮ᱾ ᱛᱤᱱᱟᱹᱜ ᱩᱭᱦᱟᱹᱨ ᱠᱟᱛᱮᱧ ᱫᱚᱦᱚ ᱠᱟᱜᱼᱟ᱾ ᱦᱮᱸ ᱛᱚ, ᱫᱮ, ᱟᱫᱚ ᱤᱢᱟᱹᱧᱟᱢ ᱛᱚᱵᱮ ᱛᱚ ᱤᱧᱤᱧ ᱢᱚᱱᱮᱭᱟ ᱠᱤ ᱵᱟᱝ ᱩᱭᱦᱟᱹᱨ ᱠᱟᱛᱮᱢ ᱤᱢᱟᱹᱧ ᱠᱟᱱᱟ᱾ ᱪᱟᱞᱟᱜ ᱢᱮ ᱯᱷᱨᱤᱡᱽ ᱨᱮ, ᱮᱱᱟᱝ ᱤᱧ ᱮᱢᱟᱢ ᱠᱟᱱ ᱛᱟᱦᱮᱸᱫ, ᱩᱱ ᱫᱚ ᱵᱟᱢ ᱡᱚᱢ ᱞᱮᱜᱼᱟ᱾ ᱮᱭ, ᱟᱢ ᱫᱚ ᱢᱤᱫ ᱜᱷᱟᱹᱲᱤᱡ ᱜᱤᱛᱤᱡ ᱞᱮ ᱟᱨᱟᱢ ᱠᱮᱫ᱾ ᱫᱩ, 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 ᱞᱚᱜᱚᱱ ᱫᱩ, ᱫᱩ, ᱟᱞᱚᱢ ᱰᱟᱨᱢᱟᱭᱟ᱾ ᱦᱮᱢᱮ ᱠᱟᱛᱮ᱾ ᱦᱮᱢᱮ ᱠᱟᱛᱮ ᱫᱚ ᱤᱧ ᱫᱚ ᱵᱟᱹᱧ ᱵᱮᱨᱮᱫ ᱫᱟᱲᱮᱭᱟᱢᱟ᱾ ᱵᱩᱲᱦᱤᱜ ᱠᱟᱱᱟ, ᱦᱮᱢᱮ ᱠᱟᱛᱮ ᱵᱮᱨᱮᱫ ᱥᱟᱱᱟᱭᱮ ᱠᱟᱱᱟ᱾ ᱟᱨ ᱱᱤᱛᱚᱜ ᱵᱟᱡᱟᱜ ᱠᱟᱱᱟ 7:30᱾ ᱤᱧ 7 ᱵᱟᱡᱮ ᱥᱮᱱ ᱤᱧ ᱦᱮᱡ ᱮᱱᱟ ᱟᱨ ᱟᱫᱷᱟ ᱜᱷᱚᱱᱴᱟ ᱜᱟᱱᱤᱧ ᱨᱮᱥᱴ ᱠᱮᱜᱼᱟ᱾ ᱛᱤᱭᱟ ᱢᱤᱫᱴᱟᱝ? ᱱᱟ, ᱱᱟ, ᱛᱚᱵᱮ ᱱᱟ᱾ ᱵᱟᱹᱧ ᱡᱚᱢᱟ᱾ ᱢᱟ ᱟᱞᱚᱢ ᱡᱚᱢᱟ᱾ ᱱᱚᱣᱟ ᱫᱚ ᱮᱱᱟᱝ ᱥᱮᱛᱟᱜ ᱨᱮᱭᱟᱜ ᱞᱟᱹᱰᱩ ᱠᱟᱱᱟ, ᱱᱩᱠᱤᱱ ᱡᱚᱠᱷᱚᱱ ᱵᱟᱡᱟᱨ ᱠᱤᱱ ᱪᱟᱞᱟᱣ ᱞᱮᱱ ᱛᱟᱦᱮᱱᱟ, ᱟᱨ ᱤᱧ ᱢᱟ ᱢᱟᱢᱟ ᱚᱲᱟᱜ ᱤᱧ ᱪᱟᱞᱟᱣ ᱮᱱᱟ᱾ ᱟᱹᱰᱤ ᱫᱤᱱ ᱠᱷᱚᱱᱤᱧ ᱯᱟᱸᱡᱟᱭᱮᱫ ᱛᱟᱦᱮᱱᱟ᱾ ᱢᱤᱫᱴᱟᱝ ᱫᱚ ᱡᱟᱦᱟᱸ ᱵᱚᱦᱚᱜ ᱨᱮᱠᱚ ᱦᱚᱨᱚᱜᱟ, ᱛᱚᱧ ᱢᱚᱱᱮᱭᱟ ᱠᱤ ᱯᱟᱸᱡᱟᱭᱤᱧ ᱛᱟᱦᱮᱱ ᱫᱚ᱾ ᱠᱳᱱᱳ ᱟᱭᱰᱤᱭᱟ ᱢᱮᱱᱟᱜᱼᱟ ᱠᱤ ᱚᱠᱟᱨᱮ ᱛᱟᱦᱮᱸ ᱠᱟᱱᱟ? ᱴᱳᱯᱤ ᱚᱠᱟᱨᱮ ᱛᱟᱦᱮᱸ ᱠᱟᱱᱟ? ᱪᱤᱠᱟᱹᱛᱮ ᱟᱹᱰᱤ ᱫᱤᱱ ᱠᱷᱚᱱ ᱵᱟᱹᱧ ᱧᱟᱢ ᱮᱫᱟ ᱴᱳᱯᱤ ᱫᱚ? ᱟᱭᱰᱤᱭᱟ ᱵᱟᱹᱱᱩᱜᱼᱟ᱾ ᱛᱚ ᱠᱚᱱᱟ ᱠᱚᱱᱟ ᱯᱟᱸᱡᱟᱭᱟ, ᱵᱩᱡᱷᱟᱹᱣ ᱠᱮᱜᱼᱟᱢ ᱥᱮ? ᱡᱚᱛᱚ ᱠᱷᱚᱱ ᱞᱟᱦᱟ ᱟᱢᱟᱜ ᱟᱞᱢᱟᱨᱤ᱾ ᱤᱧᱟᱹᱜ ᱨᱮᱫᱚ ᱵᱟᱹᱱᱩᱜᱼᱟ᱾ ᱢᱮᱱᱟᱜ ᱦᱚᱸ ᱫᱟᱲᱮᱭᱟᱜᱼᱟ᱾ ᱦᱚᱸ, ᱯᱟᱞᱮ ᱪᱚ ᱥᱟᱹᱨᱤ᱾ ᱵᱟᱢ ᱥᱟᱵ ᱢᱮ᱾ ᱵᱟᱹᱱᱩᱜᱼᱟ, ᱥᱟᱹᱨᱤ ᱥᱟᱹᱨᱤ, ᱢᱟ ᱵᱚᱨᱚᱝ ᱛᱚ ᱞᱟᱛᱟᱨ ᱠᱚᱨᱮ ᱛᱟᱦᱮᱸ ᱫᱟᱲᱮᱭᱟᱜᱼᱟ᱾ ᱟᱨ ᱱᱚᱣᱟ ᱨᱮ ᱢᱮᱱᱟᱜᱼᱟ ᱪᱟᱹᱵᱤ᱾ ᱡᱚᱛᱚ ᱜᱚᱴᱟ ᱡᱟᱭᱜᱟ ᱨᱮ, ᱡᱟᱦᱟᱸ ᱛᱤᱱᱟᱹᱜ ᱱᱚᱣᱟ ᱧᱮᱞᱚᱜ ᱠᱟᱱᱟ ᱱᱚᱰᱮ᱾ ᱠᱩᱢᱵᱽᱲᱩ ᱦᱚᱪᱚ ᱠᱚᱣᱟᱢ ᱭᱟ, ᱥᱟᱢᱟᱱ ᱠᱚ᱾ ᱟᱫᱚ ᱱᱚᱣᱟ ᱚᱠᱟ ᱨᱮᱞᱟᱝ ᱛᱟᱦᱮᱱᱟ, ᱦᱚᱲ ᱛᱷᱚᱲᱮ ᱠᱚ ᱵᱟᱲᱟᱭᱟ᱾ ᱦᱳᱭ, ᱚᱱᱟ ᱠᱟᱛᱷᱟ ᱟᱞᱚᱢ ᱞᱟᱹᱭ ᱠᱟᱛᱷᱟ ᱚᱱᱟ ᱠᱟᱱᱟ᱾ ᱟᱫᱚ ᱵᱟᱠᱷᱟᱡ ᱚᱠᱚᱭ ᱦᱚᱲ ᱫᱚ ᱦᱤᱡᱩᱜ ᱠᱟᱱ ᱛᱟᱦᱮᱱᱟ ᱱᱚᱰᱮ ᱫᱚ? ᱵᱟᱝ ᱭᱟ, ᱤᱧᱟᱹᱜ ᱥᱟᱢᱟᱱ ᱠᱚ ᱛᱚ᱾ ᱦᱟᱱᱟᱴᱟᱜ ᱦᱚᱸ ᱠᱷᱩᱞᱟᱹᱣ ᱢᱮ, ᱟᱨ ᱢᱤᱫᱴᱟᱝ ᱪᱟᱹᱵᱤ ᱢᱮᱱᱟᱜᱼᱟ ᱚᱱᱟ ᱨᱮᱭᱟᱜ, ᱚᱱᱟ ᱫᱚ ᱟᱞᱚᱢ ᱧᱮᱞ᱾ ᱵᱟᱝ ᱠᱟᱱᱟ ᱜᱞᱟᱵᱷᱥ ᱠᱚ᱾ ᱪᱮᱫ ᱠᱟᱱᱟ? ᱵᱟᱝ ᱠᱟᱱᱟ᱾ ᱨᱟᱹᱯᱩᱫ ᱠᱟᱱᱟ, ᱮᱱᱛᱮ ᱨᱮᱦᱚᱸ ᱦᱤᱨᱳ ᱧᱚᱜ ᱧᱮᱞᱚᱜ ᱥᱮ ᱵᱟᱝ? ᱮᱠᱫᱚᱢ ᱦᱤᱨᱳ᱾ ᱥᱟᱦᱨᱩᱠ ᱠᱷᱟᱱ᱾ ᱥᱚᱞᱢᱟᱱ ᱠᱷᱟᱱ᱾ ᱦᱮᱸ, ᱱᱩᱭ ᱫᱚ ᱵᱟᱹᱧ ᱠᱩᱥᱤᱭᱟᱜᱼᱟ ᱤᱧ ᱫᱚ᱾ ᱢᱟᱥᱮ, ᱢᱟᱥᱮ, ᱟᱢ ᱦᱚᱸ ᱛᱚᱵᱮ ᱪᱚᱥᱢᱟ ᱢᱤᱫ ᱫᱷᱟᱣ ᱦᱚᱨᱚᱜ ᱛᱟᱞᱟᱝ ᱢᱮ᱾ ᱢᱟᱥᱮ, ᱢᱟᱥᱮ, ᱦᱚᱨᱚᱜ ᱜᱮᱞᱮ, ᱢᱟᱥᱮ, ᱢᱟᱥᱮ᱾ ᱱᱚᱣᱟ ᱫᱚ ᱡᱚᱠᱷᱚᱱ ᱤᱧ ᱠᱚᱞᱮᱡᱽ ᱤᱧ ᱪᱟᱞᱟᱜ ᱛᱟᱦᱮᱸᱜᱼᱟ᱾ ᱡᱚᱠᱷᱚᱱ ᱠᱚᱞᱮᱡᱽ ᱨᱮ ᱛᱟᱦᱮᱱᱟ, ᱯᱩᱨᱟᱹ ᱥᱴᱟᱭᱤᱞ ᱠᱟᱛᱮ ᱪᱟᱞᱟᱜ ᱛᱟᱦᱮᱱᱟ᱾ ᱡᱚᱠᱷᱚᱱ ᱠᱚᱞᱮᱡᱽ ᱤᱧ ᱪᱟᱞᱟᱜ ᱛᱟᱦᱮᱸᱜᱼᱟ, ᱩᱱ ᱥᱴᱟᱭᱤᱞ ᱫᱚ ᱵᱟᱝᱟ, ᱥᱤᱛᱩᱝ ᱛᱟᱦᱮᱸᱜᱼᱟ ᱥᱮ, ᱯᱩᱨᱟᱹ ᱢᱮᱫ ᱨᱮ ᱦᱟᱣᱟ ᱵᱟᱡᱟᱜ ᱛᱟᱦᱮᱸᱜᱼᱟ, ᱚᱱᱟ ᱠᱷᱟᱹᱛᱤᱨ᱾ ᱟᱨ ᱪᱮᱫ ᱞᱮᱠᱟᱧ ᱧᱮᱞᱚᱜ ᱠᱟᱱᱟ? ᱟᱫᱚ ᱪᱮᱫᱟᱜ ᱱᱚᱝᱠᱟ ᱧᱚᱜᱼᱟ? ᱢᱮᱱᱠᱷᱟᱱ ᱫᱚ ᱢᱟᱱᱮ ᱢᱮᱫ ᱟᱞᱚ ᱵᱚᱞᱚᱧᱟ, ᱪᱩᱵᱩᱜ ᱠᱚ᱾ ᱟᱪᱪᱷᱟ, ᱟᱪᱪᱷᱟ᱾ ᱫᱷᱩᱲᱤ ᱠᱚ᱾ ᱟᱪᱪᱷᱟ, ᱜᱟᱹᱲᱤᱧ ᱪᱟᱹᱞᱩᱭ ᱛᱟᱦᱮᱸᱜ ᱥᱮ, ᱚᱱᱟ ᱠᱷᱟᱹᱛᱤᱨ᱾ ᱪᱚᱞᱚ, ᱴᱷᱤᱠ, ᱴᱷᱤᱠ, ᱟᱹᱰᱤ ᱱᱟᱯᱟᱭ ᱠᱟᱛᱷᱟ ᱚᱱᱟ ᱦᱚᱸ᱾ ᱛᱚ ᱱᱚᱰᱮ ᱫᱚᱦᱚ ᱦᱩᱭᱩᱜᱼᱟ᱾ ᱟᱨ ᱟᱹᱰᱤ ᱜᱟᱱ ᱚᱱᱠᱟ ᱯᱷᱳᱱ ᱢᱮᱱᱟᱜᱼᱟ ᱡᱚ ᱠᱤ ᱠᱷᱟᱨᱟᱯ ᱟᱠᱟᱱᱟ ᱭᱟ ᱯᱷᱤᱨ ᱥᱟᱨᱟᱣ ᱫᱚ ᱜᱟᱱᱚᱜ ᱜᱮᱭᱟ᱾ ᱥᱟᱨᱟᱣ ᱞᱮᱠᱷᱟᱱ ᱫᱚ ᱴᱷᱤᱠᱚᱜ ᱜᱮᱭᱟ᱾ ᱱᱚᱣᱟ ᱫᱚ ᱤᱧᱟᱹᱜ ᱞᱟᱭᱤᱯᱷ ᱯᱷᱳᱱ ᱠᱟᱱ ᱛᱤᱧᱟᱹ᱾ ᱡᱚᱠᱷᱚᱱ ᱱᱟᱣᱟ ᱱᱟᱣᱟ ᱩᱰᱩᱠ ᱞᱮᱱ ᱛᱟᱦᱮᱱᱟ, ᱡᱚᱠᱷᱚᱱ ᱯᱷᱨᱤ ᱠᱚ ᱮᱢᱚᱜ ᱠᱟᱱ ᱛᱟᱦᱮᱱᱟ ᱢᱤᱫ ᱥᱮᱨᱢᱟ ᱞᱟᱹᱜᱤᱫ ᱛᱮ ᱤᱱᱴᱟᱨᱱᱮᱴ ᱯᱷᱨᱤ, ᱩᱱ ᱡᱚᱠᱷᱚᱱ ᱱᱚᱣᱟᱧ ᱦᱟᱛᱟᱣ ᱞᱮᱫ ᱛᱟᱦᱮᱱᱟ᱾ ᱟᱨ ᱱᱚᱣᱟ ᱜᱮ ᱯᱷᱟᱨᱥᱴ ᱢᱳᱵᱟᱭᱤᱞ ᱛᱟᱢ, ᱦᱮᱸ ᱥᱮ? ᱵᱟᱝ ᱜᱮ, ᱤᱧᱟᱹᱜ ᱯᱷᱟᱨᱥᱴ ᱢᱳᱵᱟᱭᱤᱞ ᱵᱟᱲᱟᱭᱟᱢ ᱚᱠᱟ ᱠᱟᱱᱟ? ᱥᱟᱢᱥᱟᱝ ᱨᱮᱭᱟᱜ, ᱦᱩᱰᱤᱧ ᱦᱩᱰᱤᱧᱟᱜ ᱥᱟᱢᱥᱟᱝ ᱜᱮᱞᱟᱠᱥᱤ ᱡᱟᱦᱟᱸ ᱩᱰᱩᱠ ᱞᱮᱱ ᱛᱟᱦᱮᱱᱟ᱾ ᱡᱚᱠᱷᱚᱱ ᱤᱧ ᱪᱷᱳᱴᱟ ᱤᱭᱟᱹ 3000 ᱠᱚᱛᱮ ᱧᱟᱢᱚᱜ ᱠᱟᱱ ᱛᱟᱦᱮᱸᱫ᱾ 3, 4, 5000, 5000᱾ ᱩᱱ ᱡᱚᱠᱷᱚᱱ ᱤᱧ 5 ᱭᱟ 6 ᱠᱞᱟᱥ ᱨᱤᱧ ᱯᱟᱲᱦᱟᱜ ᱛᱟᱦᱮᱱᱟ, ᱩᱱ ᱨᱮᱭᱟᱜ ᱯᱷᱳᱱ ᱠᱟᱱᱟ᱾ ᱧᱮᱞ ᱟᱠᱟᱫ ᱤᱧ ᱠᱟᱠᱩᱣᱟᱜ ᱛᱟᱦᱮᱸ᱾ ᱥᱟᱢᱥᱟᱝ ᱜᱮᱞᱟᱠᱥᱤ ᱦᱩᱰᱤᱧᱟᱜ, ᱡᱚ ᱠᱤ ᱡᱚᱛᱚ ᱠᱷᱚᱱ ᱮᱠᱥᱯᱮᱱᱥᱤᱵᱷ ᱯᱷᱳᱱ ᱛᱟᱦᱮᱸ ᱠᱟᱱ ᱛᱤᱧᱟᱹ ᱤᱧᱟᱹᱜ ᱞᱟᱭᱤᱯᱷ ᱨᱮ᱾ ᱢᱚᱛᱞᱚᱵ ᱠᱤ ᱚᱱᱟ ᱴᱟᱭᱤᱢ ᱨᱮ, ᱚᱱᱟ ᱡᱚᱠᱷᱚᱱ ᱟᱞᱮ ᱠᱞᱟᱥᱢᱮᱴ ᱠᱚ ᱛᱟᱦᱮᱸ ᱠᱟᱱᱟ ᱥᱮ, ᱚᱠᱚᱭ ᱴᱷᱮᱱ ᱦᱚᱸ ᱯᱷᱳᱱ ᱵᱟᱝ ᱛᱟᱦᱮᱸ ᱠᱟᱱᱟ, ᱠᱷᱟᱹᱞᱤ ᱮᱠᱞᱚᱛᱟ᱾ ᱟᱫᱚ ᱦᱳᱥᱴᱮᱞ ᱨᱤᱧ ᱛᱟᱦᱮᱱ ᱛᱟᱦᱮᱱᱟ, ᱞᱮᱠᱤᱱ ᱥᱚᱯᱛᱟ ᱥᱚᱯᱛᱟ ᱡᱚᱠᱷᱚᱱ ᱭᱳ ᱪᱟᱞᱟᱜ ᱛᱟᱦᱮᱱᱟ, ᱛᱚ ᱤᱫᱤᱭᱮ ᱜᱮ ᱤᱧ ᱜᱤᱧ ᱜᱷᱟᱴᱟ ᱵᱟᱲᱟᱭ ᱛᱟᱦᱮᱱᱟ᱾ ᱩᱱ ᱟᱹᱰᱤ ᱥᱮᱬᱟ ᱴᱷᱤᱠᱟᱹᱜ ᱛᱟᱦᱮᱱᱟ, ᱞᱮᱠᱤᱱ ᱱᱮᱛᱟᱨᱟᱜ ᱯᱷᱳᱱ ᱢᱟ ᱢᱚᱛᱞᱚᱵ ᱱᱚᱣᱟ ᱢᱟ ᱦᱩᱰᱤᱧ ᱦᱩᱰᱤᱧ ᱴᱷᱤᱠᱟᱹ ᱱᱤᱛᱚᱜ ᱠᱷᱩᱫ ᱱᱚᱣᱟ ᱦᱩᱰᱤᱧ ᱦᱩᱰᱤᱧ ᱧᱮᱞᱚᱜ ᱠᱟᱱᱟ᱾ ᱟᱨ ᱱᱚᱣᱟ ᱦᱚᱸ ᱴᱷᱤᱠ ᱜᱮᱭᱟ᱾ ᱛᱚ ᱱᱚᱣᱟ ᱨᱮᱫᱚ ᱵᱚᱫᱷᱚᱭ ᱵᱮᱴᱨᱤ ᱨᱮᱭᱟᱜ ᱯᱨᱚᱵᱞᱮᱢ ᱠᱟᱱᱟ, ᱟᱨ ᱠᱟᱹᱡ ᱱᱚᱰᱮ ᱰᱤᱥᱯᱞᱮ, ᱡᱚ ᱠᱤ ᱱᱚᱣᱟ ᱦᱚᱸ ᱟᱨᱟᱢ ᱥᱮ ᱴᱷᱤᱠᱚᱜᱼᱟ᱾ ᱟᱨ ᱱᱚᱜᱼᱚᱭ ᱢᱤᱫᱴᱟᱝ, ᱟᱨ ᱢᱤᱫᱴᱟᱝ ᱢᱮᱱᱟᱜᱼᱟ, ᱡᱚ ᱠᱤ ᱱᱤᱛᱚᱜ ᱤᱭᱩᱡᱽ ᱦᱚᱸ ᱵᱟᱝ ᱤᱭᱩᱡᱚᱜ ᱠᱟᱱᱟ, ᱚᱱᱟ ᱫᱚ ᱯᱩᱨᱟᱹ ᱮᱠᱫᱚᱢ ᱵᱮᱥ ᱜᱮᱭᱟ, ᱡᱚ ᱠᱤ ᱵᱤᱡᱽᱱᱮᱥ ᱯᱟᱨᱯᱟᱥ ᱞᱟᱹᱜᱤᱫ ᱤᱧ ᱫᱚᱦᱚ ᱞᱮᱫ ᱛᱟᱦᱮᱱᱟ, ᱞᱮᱠᱤᱱ ᱛᱟᱦᱮᱸ ᱜᱤᱰᱤᱭᱮᱱᱟ, ᱛᱤᱱᱟᱹᱜ ᱯᱷᱳᱱᱮᱢ ᱥᱟᱸᱜᱮᱭᱟ? ᱤᱧᱟᱹᱜ ᱟᱞᱢᱟᱨᱤ ᱠᱟᱱᱟ, ᱟᱨ ᱱᱚᱣᱟ ᱫᱚ ᱥᱤᱢᱟ ᱟᱞᱢᱟᱨᱤ ᱠᱟᱱᱟ᱾ ᱡᱩᱫᱤ ᱱᱩᱭᱟᱜ ᱟᱞᱢᱟᱨᱤ ᱨᱮᱯᱮ ᱧᱮᱞᱟ ᱥᱮ, ᱜᱟᱫᱟ ᱠᱟᱱᱟ ᱞᱩᱜᱽᱲᱤ, ᱞᱮᱠᱤᱱ ᱱᱚᱰᱮ ᱡᱟᱦᱟᱸ ᱛᱤᱱᱟᱹᱜ ᱢᱚᱛᱞᱚᱵ ᱯᱷᱩᱞ ᱢᱮᱱᱟᱜᱼᱟ, ᱟᱯᱮ ᱧᱮᱞ ᱥᱟᱱᱟ ᱯᱮ ᱠᱷᱟᱱ ᱠᱚᱢᱮᱱᱴ ᱛᱟᱵᱚᱱ ᱯᱮ, ᱡᱟᱦᱟᱸ ᱛᱤᱥ ᱤᱧ ᱫᱮᱠᱷᱟᱣ ᱯᱮ ᱛᱟᱵᱚᱱᱟ᱾ ᱟᱨ ᱱᱚᱰᱮ ᱫᱚ ᱤᱧᱟᱹᱜ ᱟᱨᱚ ᱵᱟᱠᱥᱟ ᱨᱮᱦᱚᱸ ᱢᱮᱱᱟᱜᱼᱟ᱾ ᱱᱤᱱᱟᱹᱜ ᱯᱷᱟᱸᱠᱟ ᱥᱮ, ᱱᱩᱭᱟᱜ ᱨᱮ ᱱᱚᱰᱮ ᱢᱮᱱᱟᱜᱼᱟ ᱯᱩᱨᱟᱹ ᱥᱟᱢᱟᱱ ᱟᱡᱟᱜ ᱜᱮ᱾ ᱥᱟᱹᱲᱤ ᱛᱮ ᱯᱮᱨᱮᱡ ᱪᱟᱵᱟ ᱟᱠᱟᱱᱟ, ᱥᱩᱴ ᱠᱚᱛᱮ᱾ ᱤᱱᱟᱹ ᱯᱚᱨᱮ ᱱᱟᱛᱮ ᱡᱟᱦᱟᱸ ᱞᱟᱛᱟᱨ ᱨᱮ ᱵᱟᱠᱥᱟ ᱢᱮᱱᱟᱜᱼᱟ, ᱱᱚᱰᱮ ᱦᱚᱸ ᱯᱩᱨᱟᱹᱯᱩᱨᱤ ᱟᱡᱟᱜ ᱜᱮ᱾ ᱤᱧᱟᱹᱜ ᱫᱚ ᱮᱠᱫᱚᱢ ᱜᱮ ᱵᱟᱹᱱᱩᱜᱼᱟ, ᱥᱟᱹᱪ ᱤᱧ ᱞᱟᱹᱭ ᱠᱮᱜᱼᱟ, ᱥᱟᱹᱨᱤ ᱥᱟᱹᱨᱤᱧ ᱞᱟᱹᱭ ᱮᱫᱟ, ᱮᱱᱛᱮ ᱨᱮᱦᱚᱸ ᱠᱚᱢᱚᱜ ᱠᱟᱱᱟ᱾ ᱟᱨᱮ, ᱪᱟᱹᱠᱨᱤ ᱛᱷᱚᱲᱤᱧ ᱪᱟᱹᱠᱨᱤ ᱫᱟ, ᱩᱱᱟᱹᱜ ᱮᱢ ᱰᱤᱢᱟᱱᱰ ᱮᱫᱟ᱾ ᱪᱮᱫ ᱩᱛᱟᱹᱨ ᱵᱟᱹᱱᱩᱜ ᱛᱤᱧᱟ᱾ ᱞᱩᱜᱽᱲᱤ ᱜᱮ ᱵᱟᱹᱱᱩᱜᱼᱟ, ᱠᱷᱟᱹᱞᱤ ᱠᱷᱟᱱᱛᱟ᱾ 20 ᱡᱤᱱᱤᱥ᱾ ᱵᱟᱝ ᱧᱩᱨᱩ ᱠᱟᱱᱟ᱾ ᱟᱹᱲᱤᱥ ᱪᱟᱵᱟᱭᱮᱱᱟᱹᱧ᱾ ᱟᱨ ᱪᱮᱫ ᱯᱮ ᱞᱟᱹᱭᱟ ᱠᱤ, ᱟᱹᱰᱤ ᱫᱤᱱ ᱠᱷᱚᱱ ᱱᱚᱣᱟ ᱴᱚᱯᱤᱧ ᱯᱟᱸᱡᱟᱭᱮᱫ ᱛᱟᱦᱮᱱᱟ᱾ ᱤᱧᱟᱹᱜ ᱵᱟᱨᱭᱟ ᱴᱚᱯᱤ ᱛᱟᱦᱮᱸ ᱠᱟᱱ ᱛᱟᱦᱮᱱᱟ, ᱡᱩᱫᱤ ᱟᱯᱮ ᱞᱟᱦᱟ ᱠᱷᱚᱱ ᱵᱷᱤᱰᱤᱭᱳ ᱯᱮ ᱧᱮᱞᱮᱫ ᱛᱟᱦᱮᱱᱟ, ᱢᱤᱫᱴᱟᱝ ᱫᱚ ᱨᱟᱯᱷ ᱤᱭᱩᱡᱽ ᱞᱟᱹᱜᱤᱫ, ᱢᱤᱫᱴᱟᱝ ᱫᱚ ᱦᱟᱱᱛᱮ ᱱᱟᱛᱮ ᱪᱟᱞᱟᱜ ᱤᱭᱩᱡᱽ ᱞᱟᱹᱜᱤᱫ᱾ ᱟᱨ ᱪᱮᱫ ᱯᱮ ᱞᱟᱹᱭᱟ, ᱛᱮᱦᱮᱧᱟᱜ ᱫᱤᱱ ᱫᱚ ᱱᱤᱝᱠᱟᱹ ᱜᱮ ᱟᱹᱰᱤ ᱯᱷᱟᱞᱛᱩ ᱠᱟᱴᱟᱣ ᱮᱱᱟ᱾ ᱟᱨ ᱦᱤᱡᱩᱜ ᱠᱟᱱ ᱴᱟᱭᱤᱢ ᱨᱮ ᱦᱩᱭ ᱫᱟᱲᱮᱭᱟᱜᱼᱟ ᱜᱟᱯᱟ ᱢᱤᱫᱴᱟᱝ ᱯᱞᱮᱱᱤᱝ ᱢᱮᱱᱟᱜᱼᱟ ᱥᱮᱛᱟᱜ ᱥᱮᱛᱟᱜ ᱦᱟᱸᱜ, ᱟᱯᱮ ᱜᱟᱯᱟ 8:30 ᱵᱟᱡᱮ ᱦᱤᱡᱩᱜ ᱯᱮ ᱟᱨ ᱯᱮ ᱧᱮᱞ ᱫᱟᱲᱮᱭᱟᱜᱼᱟ ᱦᱟᱸᱜ᱾ ᱛᱚ ᱵᱟᱥ ᱤᱱᱟᱹ ᱠᱟᱛᱷᱟ ᱜᱮ, ᱡᱩᱫᱤ ᱵᱷᱤᱰᱤᱭᱳ ᱯᱮ ᱠᱩᱥᱤᱭᱟᱜᱼᱟ ᱛᱚ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱪᱮᱱᱮᱞ ᱥᱟᱵᱥᱠᱨᱟᱭᱤᱵ ᱛᱟᱵᱚᱱ ᱯᱮ ᱡᱩᱫᱤ ᱯᱮ ᱱᱟᱣᱟ ᱜᱮ ᱠᱷᱟᱱ᱾ ᱟᱹᱰᱤ ᱡᱳᱨ ᱡᱟᱹᱯᱤᱫ ᱠᱟᱛᱷᱟᱢ ᱨᱚᱲᱮᱫ ᱫᱚ᱾ ᱭᱟ, ᱟᱹᱰᱤ ᱢᱮᱦᱱᱚᱛ ᱟᱛᱮ ᱵᱷᱤᱰᱤᱭᱳᱧ ᱵᱮᱱᱟᱣ ᱮᱫᱟ, ᱛᱚ ᱥᱟᱵᱥᱠᱨᱟᱭᱤᱵ ᱫᱚᱨᱠᱟᱨ ᱜᱮ᱾ ᱵᱷᱟᱞᱮ ᱤᱧ ᱪᱮᱥᱴᱟᱭᱮᱫᱟᱹᱧ ᱠᱤ ᱵᱷᱟᱹᱜᱤ ᱠᱷᱚᱱ ᱵᱷᱟᱹᱜᱤ, ᱞᱮᱠᱤᱱ ᱪᱮᱫ ᱯᱮ ᱪᱤᱠᱟᱹ ᱫᱟᱲᱮᱭᱟᱜᱼᱟ, ᱱᱤᱡᱮᱨᱟᱜ ᱞᱟᱭᱤᱯᱷ ᱨᱮ ᱱᱤᱭᱟᱹ ᱜᱮ ᱠᱷᱟᱸᱰᱟᱜ ᱠᱟᱱᱟ, ᱱᱚᱝᱠᱟ ᱫᱤᱱ ᱠᱚ ᱠᱷᱟᱸᱰᱟᱜ ᱠᱟᱱᱟ, ᱪᱮᱫ ᱯᱮ ᱪᱤᱠᱟᱹ ᱫᱟᱲᱮᱭᱟᱜᱼᱟ᱾ ᱵᱟᱫ ᱵᱟᱹᱠᱤ ᱡᱚᱛᱚ ᱱᱟᱯᱟᱭ ᱜᱮᱭᱟ, ᱟᱯᱮ ᱦᱚᱸ ᱵᱮᱥ ᱛᱟᱦᱮᱱ ᱯᱮ, ᱤᱧ ᱦᱚᱸ ᱵᱮᱥ ᱜᱮ ᱢᱤᱱᱟᱹᱧᱟ᱾ ᱱᱚᱛᱮ ᱨᱮ ᱤᱧ ᱵᱟᱹᱦᱩ ᱦᱚᱸ ᱵᱮᱥ ᱜᱮ ᱢᱮᱱᱟᱭᱟ᱾ ᱠᱮᱢᱮᱨᱟᱢᱮᱱ᱾ ᱠᱮᱢᱮᱨᱟᱢᱮᱱ, ᱵᱟᱭ ᱵᱟᱭ᱾ ᱢᱮᱱ ᱫᱚ ᱵᱟᱝ ᱜᱮ᱾ ᱵᱟᱭ ᱵᱟᱭ᱾ ᱵᱟᱭ, ᱡᱚᱛᱚ ᱠᱚᱜᱮ ᱥᱟᱹᱜᱩᱱ ᱧᱤᱫᱟᱹ᱾